ᱡᱚᱦᱟᱨ ᱜᱮ ᱜᱟᱛᱮ ᱠᱚ, ᱛᱮᱦᱮᱧᱟᱜ ᱵᱷᱤᱰᱤᱭᱳ ᱨᱮ ᱤᱧ ᱟᱯᱮᱧ ᱞᱟᱹᱭ ᱟᱯᱮᱭᱟ ᱡᱮ ᱯᱨᱚᱢᱳᱴ ᱡᱤᱱᱤᱥᱴᱟ ᱫᱚ ᱪᱮᱫ ᱠᱟᱱᱟ, ᱯᱨᱚᱢᱳᱴ ᱠᱚᱨᱟᱣ ᱠᱟᱛᱮ ᱠᱤ ᱤᱭᱩᱴᱩᱵᱽ ᱪᱮᱱᱮᱞ ᱞᱚᱜᱚᱱ ᱜᱨᱳᱜᱼᱟ, ᱤᱱᱟᱹ ᱠᱚ ᱠᱟᱛᱷᱟ ᱱᱤᱭᱟᱹ ᱵᱷᱤᱰᱤᱭᱳ ᱨᱮᱧ ᱞᱟᱹᱭ ᱟᱯᱮᱭᱟ᱾ ᱧᱮᱞ ᱯᱮ, ᱟᱹᱰᱤ ᱟᱭᱢᱟ ᱤᱭᱩᱴᱩᱵᱟᱨ ᱢᱮᱱᱟᱜ ᱯᱮᱭᱟ, ᱵᱟᱲᱟᱭᱟᱠᱚ ᱯᱨᱚᱢᱳᱴ ᱡᱤᱱᱤᱥᱴᱟ ᱫᱚ ᱪᱮᱫ ᱠᱟᱱᱟ, ᱟᱨᱚ ᱟᱹᱰᱤ ᱟᱭᱢᱟ ᱤᱭᱩᱴᱩᱵᱟᱨ ᱦᱮᱱᱟᱜ ᱠᱚᱣᱟ ᱵᱟᱠᱚ ᱵᱟᱲᱟᱭᱟᱠᱚ᱾ ᱛᱚᱵᱮ ᱯᱨᱚᱢᱳᱴ ᱡᱤᱱᱤᱥᱴᱟ ᱫᱚ ᱵᱤᱥᱮᱥ ᱠᱟᱛᱮ ᱵᱚᱦᱚᱜ ᱨᱮ ᱵᱚᱞᱚᱱ ᱛᱟᱠᱚᱣᱟ ᱱᱟᱣᱟ ᱤᱭᱩᱴᱩᱵᱟᱨ ᱠᱚ ᱞᱟᱹᱜᱤᱫ᱾ ᱪᱮᱫᱟᱜ ᱤᱧ ᱞᱟᱹᱭ ᱮᱫᱟ? ᱧᱮᱞ ᱢᱮ, ᱢᱤᱫᱴᱮᱱ ᱡᱚᱠᱷᱚᱱ ᱱᱟᱣᱟ ᱤᱭᱩᱴᱩᱵᱟᱨ ᱯᱨᱚᱛᱷᱚᱢ ᱯᱩᱭᱞᱩ ᱯᱩᱭᱞᱩ ᱡᱚᱠᱷᱚᱱ ᱤᱭᱩᱴᱩᱵᱽ ᱪᱮᱱᱮᱞ ᱨᱮ ᱦᱤᱡᱩᱜᱼᱟᱭ, ᱦᱮᱡ ᱠᱟᱛᱮ ᱡᱚᱠᱷᱚᱱ ᱵᱷᱤᱰᱤᱭᱳ ᱠᱚ ᱟᱯᱞᱳᱰᱟᱭ, ᱛᱮᱭᱟᱨᱟᱭ, ᱵᱷᱤᱰᱤᱭᱳ ᱠᱚ ᱡᱚᱠᱷᱚᱱ ᱵᱟᱝ ᱨᱮᱝᱚᱜ ᱛᱟᱭᱟ, ᱵᱷᱤᱰᱤᱭᱳ ᱨᱮ ᱵᱷᱤᱭᱩᱡᱽ ᱠᱚ ᱵᱟᱝ ᱦᱤᱡᱩᱜ ᱛᱟᱭᱟ, ᱩᱱᱤᱭᱟᱜ ᱵᱚᱦᱚᱜ ᱨᱮ ᱛᱚᱠᱷᱚᱱ ᱵᱚᱞᱚᱱᱟ ᱡᱮ ᱤᱧᱟᱹᱜ ᱪᱮᱱᱮᱞ ᱯᱨᱚᱢᱳᱴ ᱞᱮᱠᱷᱟᱱ ᱦᱳᱭᱛᱳ ᱵᱷᱤᱰᱤᱭᱳ ᱨᱮ ᱵᱷᱤᱭᱩᱡᱽ ᱦᱮᱡ ᱫᱟᱲᱮᱭᱟᱜᱼᱟ, ᱵᱷᱤᱰᱤᱭᱳ ᱠᱚ ᱨᱮᱝ ᱫᱟᱲᱮᱭᱟᱜᱼᱟ, ᱥᱟᱵᱥᱠᱨᱟᱭᱵᱟᱨ ᱠᱚ ᱦᱮᱡ ᱫᱟᱲᱮᱭᱟᱜᱼᱟ ᱠᱚ, ᱤᱧᱟᱹᱜ 4000 ᱜᱷᱚᱱᱴᱟ ᱣᱟᱪ ᱴᱟᱭᱤᱢ ᱦᱚᱸ ᱯᱩᱨᱚᱱᱚᱜᱼᱟ ᱟᱨ 1000 ᱥᱟᱵᱥᱠᱨᱟᱭᱵᱟᱨ ᱯᱩᱨᱚᱱᱚᱜᱼᱟ, ᱟᱭᱟᱜ ᱵᱚᱦᱚᱜ ᱨᱮ ᱚᱱᱠᱟ ᱵᱚᱞᱚᱱᱟ᱾ ᱛᱚᱵᱮ ᱚᱱᱮ ᱚᱱᱠᱟ ᱥᱳᱪ ᱡᱟᱦᱟᱸ ᱵᱚᱞᱚᱱ ᱫᱚ, ᱚᱱᱮ ᱚᱱᱠᱟ ᱱᱟᱣᱟ ᱤᱭᱩᱴᱩᱵᱟᱨᱟᱜ ᱵᱚᱦᱚᱜ ᱨᱮ ᱚᱱᱮ ᱚᱱᱟ ᱨᱮᱱᱟᱜ ᱪᱮᱫᱟᱜ, ᱪᱮᱫ ᱠᱷᱟᱹᱛᱤᱨ ᱛᱮ ᱵᱚᱞᱚᱱᱟ? ᱯᱨᱚᱢᱳᱴ, ᱟᱠᱚ ᱞᱟᱹᱭᱟᱠᱚ ᱡᱮ ᱤᱧᱟᱹᱜ ᱪᱮᱱᱮᱞ ᱯᱨᱚᱢᱳᱴ ᱠᱟᱜ ᱛᱤᱧ ᱯᱮ, ᱯᱨᱚᱢᱳᱴ ᱠᱟᱜ ᱛᱤᱧ ᱯᱮ, ᱫᱟᱫᱟ ᱤᱧᱟᱹᱜ ᱯᱨᱚᱢᱳᱴ ᱠᱟᱜ ᱛᱤᱧ ᱯᱮ᱾ ᱛᱚ ᱧᱮᱞ ᱯᱮ, ᱟᱯᱮ ᱡᱟᱦᱟᱸᱭ ᱚᱱᱠᱟᱱ ᱦᱚᱲ ᱦᱮᱱᱟᱜ ᱠᱚᱣᱟ ᱥᱮ ᱚᱱᱠᱟᱱ ᱱᱟᱣᱟ ᱤᱭᱩᱴᱩᱵᱟᱨ ᱦᱮᱱᱟᱜ ᱠᱚᱣᱟ, ᱤᱧ ᱵᱟᱲᱟᱭ ᱱᱚᱝᱠᱟᱱ ᱤᱭᱩᱴᱩᱵᱟᱨ ᱢᱮᱱᱟᱜ ᱠᱚᱣᱟ, ᱛᱚ ᱟᱠᱚᱣᱟᱜ ᱦᱚᱸ ᱱᱚᱝᱠᱟ ᱜᱮ ᱡᱟᱦᱟᱸᱭ ᱢᱟᱲᱟᱝ ᱛᱮ ᱤᱭᱩᱴᱩᱵᱽ ᱪᱮᱱᱮᱞ ᱠᱨᱤᱭᱮᱴ ᱠᱟᱫᱟᱭ, ᱩᱱᱤ ᱞᱮᱠᱟ ᱜᱮ ᱟᱭᱟᱜ ᱪᱮᱱᱮᱞ ᱦᱚᱸ, ᱤᱧᱟᱹᱜ ᱪᱮᱱᱮᱞ ᱦᱚᱸ ᱩᱱᱤ ᱞᱮᱠᱟ ᱜᱮ ᱡᱩᱫᱤ ᱜᱨᱳ ᱠᱚᱜ ᱛᱤᱧᱟ, ᱩᱱᱤ ᱤᱧᱟᱹᱜ ᱪᱮᱱᱮᱞ ᱦᱚᱸ ᱡᱩᱫᱤ ᱟᱪᱪᱷᱟ ᱠᱷᱟᱥᱟ ᱵᱷᱤᱭᱩᱡᱽ ᱠᱚ ᱦᱮᱡ ᱠᱚᱜ ᱛᱤᱧᱟ, ᱛᱟᱦᱚᱞᱮ ᱢᱤᱫ ᱯᱚᱠᱠᱷᱮ ᱵᱷᱟᱜᱤ ᱠᱚᱜ ᱛᱤᱧᱟ᱾ ᱛᱟᱦᱚᱞᱮ ᱤᱧ ᱵᱷᱤᱰᱤᱭᱳ ᱨᱮᱜᱩᱞᱟᱨ ᱤᱧ ᱛᱮᱭᱟᱨ ᱠᱟᱜᱼᱟ, ᱨᱮᱜᱩᱞᱟᱨ ᱵᱷᱤᱰᱤᱭᱳ ᱟᱯᱞᱳᱰ ᱠᱟᱜᱼᱟ, ᱨᱮᱜᱩᱞᱟᱨ ᱴᱟᱭᱤᱢ ᱤᱧ ᱢᱮᱱᱴᱮᱱ ᱠᱟᱜᱼᱟ, ᱟᱭᱟᱜ ᱢᱚᱱᱮ ᱨᱮ ᱱᱚᱝᱠᱟ ᱡᱳᱥ ᱠᱚ ᱛᱟᱦᱮᱸ ᱠᱚᱜ ᱛᱟᱭᱟ᱾ ᱛᱚ ᱜᱟᱛᱮ ᱠᱚ, ᱡᱟᱦᱟᱸᱭᱟᱜ ᱢᱚᱱᱮ ᱨᱮ ᱤᱱᱠᱟᱹᱱ ᱠᱚᱥᱪᱮᱱ ᱤᱱᱠᱟᱹᱱᱟᱜ ᱟᱹᱪᱩᱨᱚᱜ ᱠᱟᱱᱟ, ᱛᱟᱦᱚᱞᱮ ᱱᱤᱭᱟᱹ ᱵᱷᱤᱰᱤᱭᱳ ᱫᱚ ᱟᱯᱮ ᱞᱟᱹᱜᱤᱫ ᱜᱮ ᱠᱟᱱᱟ᱾ ᱪᱮᱫᱟᱜ ᱥᱮ ᱱᱤᱭᱟᱹ ᱵᱷᱤᱰᱤᱭᱳ ᱨᱮ ᱟᱯᱮᱭᱟᱜ ᱚᱞ ᱰᱟᱣᱩᱴ ᱤᱧ ᱠᱞᱤᱭᱟᱨ ᱛᱟᱯᱮᱭᱟ ᱟᱨ ᱞᱟᱹᱭ ᱟᱯᱮᱭᱟᱹᱧ ᱟᱨ ᱵᱩᱡᱷᱟᱹᱣ ᱟᱯᱮᱭᱟᱹᱧ, ᱟᱯᱮ ᱯᱨᱚᱢᱳᱴ ᱡᱤᱱᱤᱥᱴᱟ ᱫᱚ ᱵᱚᱦᱚᱜ ᱠᱷᱚᱱᱟᱜ ᱩᱰᱩᱠᱟᱜ ᱛᱟᱯᱮ᱾ ᱯᱩᱭᱞᱩ ᱨᱮ ᱜᱟᱞᱢᱟᱨᱟᱣ ᱟᱵᱚ ᱯᱨᱚᱢᱳᱴ ᱡᱤᱱᱤᱥᱴᱟ ᱫᱚ ᱪᱮᱫ ᱠᱟᱱᱟ᱾ ᱧᱮᱞ ᱯᱮ, ᱟᱯᱮ ᱡᱚᱠᱷᱚᱱ ᱢᱤᱫᱴᱮᱱ ᱪᱮᱱᱮᱞ ᱠᱨᱤᱭᱮᱴ ᱟᱯᱮ, ᱵᱷᱤᱰᱤᱭᱳ ᱠᱚ ᱟᱲᱟᱜᱟᱯᱮ, ᱡᱚᱠᱷᱚᱱ ᱵᱷᱤᱰᱤᱭᱳ ᱨᱮ ᱵᱷᱤᱭᱩᱡᱽ ᱠᱚ ᱵᱟᱠᱚ ᱦᱤᱡᱩᱜᱼᱟ ᱠᱚ, ᱛᱚᱠᱷᱚᱱ ᱟᱢ ᱞᱟᱹᱭᱟᱢ ᱡᱮ ᱢᱤᱫᱴᱮᱱ ᱥᱮᱬᱟ ᱤᱭᱩᱴᱩᱵᱟᱨ ᱴᱷᱮᱱ ᱤᱧᱟᱹᱜ ᱪᱮᱱᱮᱞ ᱯᱨᱚᱢᱳᱴ ᱠᱟᱜ ᱛᱤᱧ ᱠᱤᱱ᱾ ᱦᱚᱭᱛᱳ ᱩᱱᱤ ᱤᱭᱩᱴᱩᱵᱟᱨ ᱦᱚᱭᱛᱳ ᱯᱨᱚᱛᱷᱚᱢ ᱯᱩᱭᱞᱩ ᱯᱩᱭᱞᱩ ᱦᱚᱭᱛᱳ ᱵᱟᱭ ᱨᱟᱡᱤᱜᱼᱟ, ᱛᱟᱨᱯᱚᱨᱮ ᱦᱚᱭᱛᱳ ᱩᱱᱤ ᱯᱩᱭᱞᱩ ᱯᱩᱭᱞᱩ ᱵᱟᱭ ᱨᱟᱡᱤ, ᱟᱹᱰᱤ ᱨᱤᱠᱩᱭᱮᱥᱴ ᱠᱟᱛᱮ ᱦᱚᱭᱛᱳ ᱨᱟᱡᱤᱭᱮᱱᱟᱭ, ᱟᱫᱚ ᱟᱢᱟᱜ ᱪᱮᱱᱮᱞ ᱦᱚᱭᱛᱳ ᱯᱨᱚᱢᱳᱴ ᱠᱮᱫᱟᱭ᱾ ᱯᱨᱚᱢᱳᱴ ᱢᱟᱱᱮ ᱪᱮᱫ ᱞᱮᱠᱟ? ᱥᱟᱵ ᱢᱮ ᱩᱱᱤ ᱟᱭᱟᱜ ᱡᱟᱦᱟᱸᱭ ᱢᱤᱫᱴᱮᱱ ᱯᱚᱯᱩᱞᱟᱨ ᱪᱮᱱᱮᱞ, ᱩᱱᱤ ᱥᱟᱵ ᱢᱮ ᱠᱤ ᱥᱟᱱᱛᱟᱞᱤ ᱴᱮᱠᱱᱤᱠᱮᱞ ᱵᱚᱭᱦᱟ ᱪᱮᱱᱮᱞ, ᱩᱱᱤ ᱥᱟᱵ ᱢᱮ ᱤᱧᱟᱹᱜ ᱪᱮᱱᱮᱞ ᱯᱨᱚᱢᱳᱴᱟᱭ᱾ ᱛᱚ ᱤᱧ ᱩᱱᱤ ᱴᱷᱮᱱ ᱞᱟᱹᱭ ᱠᱮᱫᱟᱹᱧ, ᱨᱤᱠᱩᱭᱮᱥᱴ ᱠᱟᱛᱮᱧ ᱞᱟᱹᱭ ᱠᱟᱱᱟ, "ᱥᱟᱱᱛᱟᱞᱤ ᱴᱮᱠᱱᱤᱠᱮᱞ ᱫᱟ, ᱤᱧᱟᱹᱜ ᱪᱮᱱᱮᱞ ᱯᱨᱚᱢᱳᱴ ᱠᱟᱜ ᱛᱤᱧ ᱢᱮ᱾" ᱛᱚ ᱟᱡ ᱪᱤᱠᱟᱹᱭᱟ, ᱟᱭᱟᱜ ᱵᱷᱤᱰᱤᱭᱳ ᱨᱮ ᱟᱡ ᱞᱟᱹᱭᱟᱭ ᱡᱮ ᱱᱚᱝᱠᱟ ᱜᱮ ᱟᱨ ᱢᱤᱫᱴᱮᱱ ᱵᱚᱭᱦᱟ ᱢᱮᱱᱟᱭᱟ, ᱩᱱᱤ ᱦᱚᱸ ᱱᱚᱝᱠᱟ ᱴᱮᱠ ᱨᱤᱞᱮᱴᱮᱰ ᱥᱮ ᱟᱨᱚ ᱮᱴᱟᱜ ᱨᱤᱞᱮᱴᱮᱰ ᱵᱷᱤᱰᱤᱭᱳ ᱠᱚ ᱟᱯᱞᱳᱰ ᱜᱮᱭᱟᱭ, ᱩᱱᱤ ᱦᱚᱸ ᱟᱪᱪᱷᱟ ᱠᱷᱟᱥᱟ ᱤᱧ ᱞᱮᱠᱟ ᱜᱮ ᱵᱷᱤᱰᱤᱭᱳ ᱢᱟᱱᱮ ᱛᱮᱭᱟᱨ ᱜᱮᱭᱟᱭ᱾ ᱛᱚ ᱩᱱᱤᱭᱟᱜ ᱵᱷᱤᱰᱤᱭᱳ ᱡᱩᱫᱤ ᱵᱷᱟᱜᱤ ᱵᱩᱡᱷᱟᱹᱣ ᱯᱮ, ᱟᱭᱟᱜ ᱪᱮᱱᱮᱞ ᱦᱮᱡ ᱠᱟᱛᱮ ᱨᱩᱣᱟᱹᱲ ᱦᱮᱡ ᱫᱟᱲᱮᱭᱟᱜ ᱯᱮ᱾ ᱤᱱᱟᱹ ᱩᱱᱤ ᱦᱚᱭᱛᱳ ᱟᱢᱟᱜ ᱪᱮᱱᱮᱞ ᱨᱮᱱᱟᱜ ᱧᱩᱛᱩᱢ ᱦᱚᱸ ᱞᱟᱹᱭ ᱠᱮᱫᱟᱭ, ᱠᱤᱝᱵᱟ ᱟᱭᱟᱜ ᱰᱤᱥᱠᱨᱤᱯᱥᱚᱱ ᱵᱚᱠᱥ ᱨᱮ ᱞᱤᱝᱠ ᱮᱢ ᱠᱟᱫᱟᱭ, ᱱᱚᱰᱮ ᱪᱟᱞᱟᱣ ᱠᱟᱛᱮ ᱟᱡᱨᱮᱱ ᱵᱷᱤᱭᱩᱣᱟᱨᱥ ᱠᱚ, ᱟᱡᱨᱮᱱ ᱥᱟᱵᱥᱠᱨᱟᱭᱵᱟᱨ ᱠᱚ ᱞᱟᱹᱭᱮᱫ ᱠᱚᱣᱟ ᱩᱱᱤᱭᱟᱜ ᱪᱮᱱᱮᱞ ᱠᱷᱚᱱ ᱨᱩᱣᱟᱹᱲ ᱦᱮᱡ ᱫᱟᱲᱮᱭᱟᱜ ᱯᱮ᱾ ᱡᱩᱫᱤ ᱵᱷᱤᱰᱤᱭᱳ ᱵᱷᱟᱜᱤ ᱵᱩᱡᱷᱟᱹᱣ ᱯᱮ, ᱛᱟᱦᱚᱞᱮ ᱩᱱᱤᱭᱟᱜ ᱪᱮᱱᱮᱞ ᱥᱟᱵᱥᱠᱨᱟᱭᱤᱵ ᱠᱟᱜ ᱛᱟᱭ ᱯᱮ, ᱟᱨ ᱵᱟᱝᱠᱷᱟᱱ ᱫᱚ ᱵᱟᱝᱟ᱾ ᱤᱱᱟᱹ ᱚᱱᱠᱟ ᱟᱡ ᱦᱚᱭᱛᱳ ᱥᱟᱵ ᱢᱮ ᱚᱱᱠᱟ ᱯᱨᱚᱢᱳᱴ ᱠᱮᱫᱟ, ᱚᱱᱟ ᱯᱨᱚᱢᱳᱴ ᱡᱤᱱᱤᱥ ᱫᱚ ᱵᱷᱟᱜᱤ ᱠᱟᱱᱟ᱾ ᱚᱱᱟᱜᱮ ᱜᱟᱛᱮ ᱠᱚ ᱟᱯᱮᱧ ᱞᱟᱹᱭ ᱟᱯᱮ ᱠᱟᱱᱟ, ᱧᱮᱞ ᱢᱮ, ᱟᱡ ᱥᱟᱵ ᱢᱮ ᱚᱱᱮ ᱚᱱᱠᱟ ᱡᱮ ᱯᱨᱚᱢᱳᱴ ᱠᱮᱫᱟᱭ, ᱚᱱᱟ ᱯᱨᱚᱢᱳᱴ ᱡᱤᱱᱤᱥ ᱫᱚ ᱵᱟᱝ ᱵᱷᱟᱜᱮᱭᱟ᱾ ᱪᱮᱫᱟᱜ? ᱧᱮᱞ ᱢᱮ, ᱢᱤᱫ ᱯᱚᱠᱠᱷᱮ ᱵᱷᱟᱜᱮᱭᱟ ᱟᱨ ᱢᱤᱫ ᱯᱚᱠᱠᱷᱮ ᱵᱟᱝ ᱵᱷᱟᱜᱮᱭᱟ᱾ ᱟᱯᱮ ᱡᱩᱫᱤ ᱵᱷᱟᱹᱜᱤ ᱥᱮᱫ ᱧᱮᱞ ᱯᱮ, ᱛᱟᱦᱚᱞᱮ ᱧᱮᱞ ᱯᱮ, ᱵᱷᱟᱹᱜᱤ ᱥᱮᱫ ᱠᱷᱟᱱ ᱫᱚ ᱟᱢᱟᱜ ᱵᱷᱤᱰᱤᱭᱳ ᱨᱮ ᱡᱩᱫᱤ ᱠᱳᱣᱟᱞᱤᱴᱤ ᱢᱮᱱᱟᱜᱼᱟ, ᱠᱚᱱᱴᱮᱱᱴ ᱥᱟᱹᱦᱤ ᱢᱮᱱᱟᱜᱼᱟ, ᱛᱟᱦᱚᱞᱮ ᱟᱢ ᱡᱩᱫᱤ ᱴᱷᱤᱠ ᱱᱚᱞᱮᱡᱽ ᱮᱢᱟ ᱠᱚ ᱠᱟᱱᱟ, ᱛᱟᱦᱚᱞᱮ ᱟᱢᱟᱜ ᱵᱷᱤᱰᱤᱭᱳ ᱢᱤᱫ ᱪᱟᱱᱥ ᱛᱮᱜᱮ ᱦᱚᱲ ᱧᱮᱞ ᱠᱟᱛᱮ ᱥᱟᱵᱥᱠᱨᱟᱭᱤᱵ ᱟᱠᱚ, ᱟᱢ ᱦᱚᱸ ᱥᱟᱯᱳᱨᱴ ᱢᱮᱭᱟ ᱠᱚ ᱟᱨ ᱟᱹᱰᱤ ᱞᱚᱜᱚᱱ ᱜᱮ ᱟᱢᱟᱜ ᱪᱮᱱᱮᱞ ᱦᱚᱸ ᱜᱨᱳᱜ ᱛᱟᱢᱟ᱾ ᱟᱨ ᱡᱩᱫᱤ ᱱᱚᱝᱠᱟ ᱵᱟᱝ ᱦᱩᱭ ᱠᱟᱛᱮ ᱚᱱᱟ ᱩᱞᱴᱟᱹ ᱦᱩᱭᱩᱜ ᱠᱟᱱᱟ, ᱥᱟᱵ ᱢᱮ ᱟᱢᱟᱜ ᱵᱷᱤᱰᱤᱭᱳ ᱨᱮ ᱡᱟᱦᱟᱸᱭ ᱦᱚᱭᱛᱳ ᱟᱢ ᱞᱟᱹᱭ ᱠᱮᱫᱮᱭᱟᱢ ᱤᱧᱟᱹᱜ ᱪᱮᱱᱮᱞ ᱯᱨᱳᱢᱳᱴ ᱠᱟᱜ ᱢᱮ, ᱩᱱᱤ ᱨᱮᱱ ᱵᱷᱤᱭᱩᱣᱟᱨᱥ ᱠᱚ, ᱩᱱᱤ ᱨᱮᱱ ᱥᱟᱵᱥᱠᱨᱟᱭᱵᱟᱨ ᱠᱚ ᱩᱱᱠᱩ ᱧᱮᱞ ᱠᱮᱫᱟ ᱠᱚ ᱡᱚᱠᱷᱚᱱ ᱟᱢᱟᱜ ᱵᱷᱤᱰᱤᱭᱳ, ᱧᱮᱞ ᱠᱟᱛᱮ ᱡᱚᱠᱷᱚᱱ ᱧᱮᱞᱮᱫᱼᱟ ᱠᱚ ᱡᱚᱠᱷᱚᱱ ᱟᱢᱟᱜ ᱵᱷᱤᱰᱤᱭᱳ ᱨᱮ ᱥᱮᱨᱚᱠᱚᱢ ᱠᱚᱱᱴᱮᱱᱴ ᱵᱟᱹᱪᱩᱜᱼᱟ, ᱛᱚᱠᱷᱚᱱ ᱟᱢᱟᱜ ᱠᱞᱤᱠ ᱵᱮᱴ ᱢᱟᱨᱟᱭᱟᱠᱚ, ᱠᱞᱤᱠ ᱵᱮᱴ ᱢᱟᱨᱟ ᱠᱟᱛᱮ ᱵᱷᱤᱰᱤᱭᱳ ᱨᱮ ᱥᱮᱨᱚᱠᱚᱢ ᱵᱷᱟᱹᱜᱤ ᱵᱟᱠᱚ ᱵᱩᱡᱷᱟᱹᱣ ᱠᱟᱜᱼᱟ, ᱟᱢᱟᱜ ᱠᱞᱤᱠ ᱵᱮᱴ ᱢᱟᱨᱟ ᱠᱟᱛᱮ ᱜᱮ ᱫᱟᱹᱲ ᱡᱚᱝᱟᱜᱼᱟ ᱠᱚ᱾ ᱥᱚᱸᱜᱮ ᱥᱚᱸᱜᱮ ᱚᱱᱟ ᱵᱷᱤᱰᱤᱭᱳ ᱴᱮᱠ ᱰᱟᱣᱩᱱ ᱨᱮᱱᱟᱜ ᱢᱤᱫᱴᱤᱡ ᱪᱟᱱᱥ ᱛᱟᱦᱮᱱᱟ᱾ ᱚᱱᱟ ᱠᱷᱟᱹᱛᱤᱨ ᱛᱮ ᱞᱟᱹᱭ ᱟᱯᱮ ᱠᱟᱱᱟ ᱯᱨᱳᱢᱳᱴ ᱡᱤᱱᱤᱥ ᱫᱚ ᱵᱟᱝ ᱵᱷᱟᱹᱜᱤᱭᱟ᱾ ᱟᱨ ᱯᱨᱳᱢᱳᱴ ᱡᱤᱱᱤᱥ ᱫᱚ ᱪᱮᱫᱟᱜ ᱵᱟᱝ ᱵᱷᱟᱹᱜᱤᱭᱟ? ᱧᱮᱞ ᱢᱮ, ᱟᱢ ᱡᱟᱦᱟᱸ ᱛᱤᱱᱟᱹᱜ ᱢᱮᱦᱱᱚᱛ ᱮᱜᱼᱟᱢ, ᱢᱮᱦᱱᱚᱛ ᱠᱟᱛᱮ ᱟᱢᱟᱜ ᱡᱟᱦᱟᱸ ᱪᱮᱱᱮᱞ ᱠᱨᱤᱭᱮᱴ ᱠᱟᱫᱟᱢ, ᱡᱟᱦᱟᱸ ᱪᱮᱱᱮᱞ ᱫᱷᱤᱨᱮ ᱫᱷᱤᱨᱮ, ᱫᱷᱤᱨᱮ ᱫᱷᱤᱨᱮ, ᱟᱥᱛᱮ ᱟᱥᱛᱮ ᱠᱟᱛᱮ ᱪᱮᱱᱮᱞ ᱴᱟ ᱜᱨᱳᱜ ᱠᱟᱱ ᱛᱟᱢᱟ, ᱚᱱᱟ ᱪᱮᱱᱮᱞ ᱨᱮᱱᱟᱜ ᱠᱳᱣᱟᱞᱤᱴᱤ, ᱟᱢᱟᱜ ᱱᱚᱞᱮᱡᱽ ᱦᱚᱸ ᱵᱟᱲᱟᱜ ᱛᱟᱢᱟ᱾ ᱟᱢ ᱡᱩᱫᱤ ᱥᱮᱭ ᱛᱟᱹᱨᱤᱠᱟ ᱛᱮ ᱵᱷᱤᱰᱤᱭᱳ ᱠᱚᱢ ᱟᱯᱞᱳᱰᱟ, ᱥᱮᱭ ᱛᱟᱹᱨᱤᱠᱟ ᱛᱮ ᱠᱟᱹᱢᱤᱭᱟᱢ, ᱛᱟᱦᱚᱞᱮ ᱟᱢᱟᱜ ᱱᱚᱞᱮᱡᱽ ᱦᱚᱸ ᱫᱷᱤᱨᱮ ᱫᱷᱤᱨᱮ ᱵᱟᱲᱟᱜ ᱛᱟᱢᱟ, ᱟᱢᱟᱜ ᱠᱟᱹᱢᱤ ᱨᱮᱱᱟᱜ ᱯᱩᱨᱟᱹ ᱟᱹᱰᱤ ᱜᱟᱱ ᱜᱮ ᱱᱚᱞᱮᱡᱽ ᱵᱟᱲᱟᱜ ᱛᱟᱢᱟ᱾ ᱚᱱᱟ ᱠᱷᱟᱹᱛᱤᱨ ᱛᱮ ᱞᱟᱹᱭ ᱟᱯᱮ ᱠᱟᱱᱟ, ᱯᱨᱳᱢᱳᱴ ᱡᱤᱱᱤᱥᱴᱟᱜ ᱫᱚ ᱟᱲᱟᱜ ᱠᱟᱜ ᱛᱟᱯᱮ, ᱟᱯᱮ ᱥᱮᱭ ᱛᱟᱹᱨᱤᱠᱟ ᱛᱮ ᱵᱟ ᱥᱮᱭ ᱠᱚᱱᱴᱮᱱᱴ, ᱟᱯᱮᱭᱟᱜ ᱥᱮᱭ ᱠᱚᱱᱴᱮᱱᱴ ᱟᱯᱮ ᱛᱮᱭᱟᱨ ᱯᱮ ᱟᱨ ᱟᱯᱮᱭᱟᱜ ᱠᱚᱱᱴᱮᱱᱴ ᱟᱯᱞᱳᱰ ᱯᱮ, ᱧᱮᱞ ᱟᱯᱮ ᱵᱷᱤᱰᱤᱭᱳ ᱠᱚ ᱟᱯᱮᱭᱟᱜ ᱯᱩᱨᱟᱹ ᱜᱨᱳᱜ ᱛᱟᱯᱮᱭᱟ, ᱯᱩᱨᱟᱹ ᱜᱮᱨᱮᱱᱴᱤ ᱮᱢᱟ ᱯᱮ ᱠᱟᱱᱟ᱾ ᱪᱮᱫᱟᱜ ᱥᱮ ᱤᱧ ᱚᱠᱟ ᱠᱟᱛᱷᱟᱧ ᱞᱟᱹᱭ ᱟᱯᱮ ᱠᱟᱱᱟ, ᱱᱚᱣᱟ ᱫᱚ ᱟᱹᱰᱤ ᱜᱟᱱ ᱜᱮ ᱦᱮᱞᱯᱯᱷᱩᱞᱚᱜᱼᱟ ᱟᱯᱮ ᱱᱟᱣᱟ ᱤᱭᱩᱴᱩᱵᱟᱨ ᱞᱟᱹᱜᱤᱫ᱾ ᱪᱮᱫᱟᱜ ᱥᱮ ᱯᱨᱳᱢᱳᱴ ᱡᱤᱱᱤᱥ ᱫᱚ ᱟᱲᱟᱜ ᱠᱟᱜ ᱛᱟᱯᱮ, ᱯᱨᱳᱢᱳᱴ ᱡᱤᱱᱤᱥ ᱟᱲᱟᱜ ᱠᱟᱛᱮᱫ ᱟᱯᱮᱭᱟᱜ ᱪᱮᱱᱮᱞ ᱨᱮ ᱫᱷᱮᱭᱟᱱ ᱮᱢ ᱯᱮ, ᱟᱯᱮᱭᱟᱜ ᱵᱷᱤᱰᱤᱭᱳ ᱠᱚᱱᱴᱮᱱᱴ ᱨᱮ ᱫᱷᱮᱭᱟᱱ ᱮᱢ ᱯᱮ, ᱧᱮᱞ ᱟᱯᱮ, ᱟᱯᱮ ᱱᱚᱝᱠᱟ ᱠᱚᱱᱴᱮᱱᱴ ᱨᱮ ᱫᱷᱮᱭᱟᱱ ᱮᱢ ᱯᱮ, ᱟᱯᱮ ᱨᱮᱜᱩᱞᱟᱨ ᱦᱚᱸ ᱵᱷᱤᱰᱤᱭᱳ ᱟᱯᱞᱳᱰ ᱯᱮ, ᱧᱮᱞ ᱟᱯᱮ ᱥᱮᱭ ᱥᱮᱭ ᱵᱷᱤᱰᱤᱭᱳ ᱟᱯᱞᱳᱰ ᱞᱮᱠᱷᱟᱱ ᱜᱮ ᱟᱯᱮᱭᱟᱜ ᱪᱮᱱᱮᱞ ᱟᱹᱰᱤ ᱞᱚᱜᱚᱱ ᱜᱮ ᱜᱨᱳᱜᱼᱟ᱾ ᱛᱚ ᱵᱩᱡᱷᱟᱹᱣ ᱫᱟᱲᱮᱭᱟᱜ ᱠᱟᱱᱟ ᱯᱮ ᱜᱟᱛᱮ ᱠᱚ, ᱤᱧ ᱚᱠᱟ ᱠᱟᱛᱷᱟᱧ ᱞᱟᱹᱭᱟᱫ ᱯᱮ, ᱛᱚ ᱱᱚᱣᱟ ᱠᱟᱛᱷᱟ ᱱᱤᱥᱪᱚᱭ ᱵᱩᱡᱽ ᱫᱟᱲᱮ ᱠᱟᱫᱟ ᱯᱮ᱾ ᱯᱨᱳᱢᱳᱴ ᱫᱚ ᱵᱚᱦᱚᱜ ᱠᱷᱚᱱᱟᱜ ᱟᱲᱟᱜ ᱠᱟᱜ ᱛᱟᱯᱮ, ᱯᱨᱳᱢᱳᱴ ᱵᱟᱝ ᱠᱟᱛᱮ ᱟᱯᱮ ᱱᱤᱡᱮ ᱜᱮ ᱱᱤᱡᱮ ᱜᱮ ᱪᱮᱱᱮᱞ ᱠᱚ ᱜᱨᱳᱭ ᱛᱟᱯᱮ, ᱱᱤᱡᱮ ᱜᱮ ᱵᱷᱤᱰᱤᱭᱳ ᱠᱚ ᱰᱟᱞᱟᱣ ᱯᱮ, ᱱᱤᱡᱮ ᱜᱮ ᱪᱮᱱᱮᱞ ᱟᱡ ᱟᱡ ᱛᱮᱜᱮ ᱜᱨᱳᱜᱼᱟ᱾ ᱛᱚ ᱤᱧ ᱜᱮᱨᱮᱱᱴᱤ ᱮᱢᱟ ᱯᱮ ᱠᱟᱱᱟ, ᱟᱯᱮᱭᱟᱜ ᱟᱡ ᱟᱡ ᱛᱮᱜᱮ ᱪᱮᱱᱮᱞ ᱜᱨᱳᱜᱼᱟ᱾ ᱟᱨ ᱡᱩᱫᱤ ᱵᱟᱝ ᱜᱨᱳᱜ ᱠᱷᱟᱱᱮ, ᱚᱵᱚᱥᱥᱳᱭ ᱯᱨᱳᱢᱳᱴ ᱦᱚᱪᱚᱭᱟ ᱯᱮ᱾ ᱡᱚᱠᱷᱚᱱ ᱵᱟᱝ ᱜᱨᱳᱜ ᱠᱟᱱᱟ, 100, 200, 150, 200 ᱴᱤ ᱵᱷᱤᱰᱤᱭᱳ ᱟᱯᱞᱳᱰ ᱠᱟᱫᱟ ᱯᱮ, ᱡᱚᱠᱷᱚᱱ ᱵᱟᱝ ᱜᱨᱳᱜ ᱠᱟᱱᱟ, ᱛᱚᱠᱷᱚᱱ ᱟᱯᱮ ᱚᱵᱚᱥᱥᱳᱭ ᱪᱮᱱᱮᱞ ᱯᱨᱳᱢᱳᱴ ᱦᱚᱪᱚᱭ ᱯᱮ, ᱢᱤᱫ ᱫᱷᱟᱣ ᱜᱟᱱ ᱦᱚᱸ ᱯᱨᱳᱢᱳᱴ ᱦᱚᱪᱚᱭ ᱯᱮ, ᱛᱟᱨᱯᱚᱨᱮ ᱧᱮᱞ ᱯᱮ ᱜᱨᱳᱜᱼᱟ ᱥᱮ ᱵᱟᱝᱟ᱾ ᱛᱚ ᱟᱥᱟ ᱠᱟᱱᱟ ᱛᱮᱦᱮᱧ ᱱᱤᱭᱟᱹ ᱵᱷᱤᱰᱤᱭᱳ ᱵᱩᱡᱷᱟᱹᱣ ᱫᱟᱲᱮ ᱠᱟᱫᱟ ᱯᱮ᱾ ᱵᱷᱤᱰᱤᱭᱳ ᱡᱩᱫᱤ ᱵᱷᱟᱜᱮ ᱵᱩᱡᱷᱟᱹᱣ ᱠᱟᱫᱟ ᱯᱮ, ᱞᱟᱛᱟᱨ ᱨᱮ ᱠᱚᱢᱮᱱᱴ ᱠᱟᱛᱮ ᱡᱟᱱᱟᱣ ᱯᱮ᱾ ᱡᱩᱫᱤ ᱤᱧᱟᱹᱜ ᱡᱟᱦᱟᱸ ᱵᱟᱹᱲᱤᱡ ᱤᱧ ᱞᱟᱹᱭ ᱠᱟᱫᱟ, ᱛᱟᱦᱚᱞᱮ ᱤᱠᱟᱹ ᱠᱟᱱ ᱯᱮ᱾ ᱤᱧᱟᱹᱜ ᱵᱷᱤᱰᱤᱭᱳ ᱠᱷᱚᱱᱟᱜ ᱡᱩᱫᱤ ᱠᱟᱹᱴᱤᱡ ᱦᱚᱸᱠᱚ ᱥᱤᱠᱷᱟᱹᱣ ᱫᱟᱲᱮ ᱠᱟᱫᱟ ᱯᱮ, ᱛᱟᱦᱚᱞᱮ ᱵᱷᱤᱰᱤᱭᱳ ᱢᱤᱫᱴᱮᱱ ᱞᱟᱭᱤᱠ ᱢᱟᱨᱟ ᱠᱟᱛᱮ ᱥᱟᱵᱥᱠᱨᱟᱭᱤᱵ ᱫᱚ ᱵᱟᱝ ᱯᱮ ᱦᱤᱲᱤᱧᱟ᱾ ᱛᱚ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱵᱷᱟᱜᱮ ᱛᱟᱦᱮᱱ ᱯᱮ, ᱱᱟᱯᱟᱭ ᱛᱟᱦᱮᱱ ᱯᱮ᱾ ᱡᱚᱦᱟᱨ ᱜᱮ ᱥᱟᱱᱟᱢ ᱤᱭᱩᱴᱩᱵ ᱜᱟᱛᱮ ᱠᱚ᱾